ᱢᱟᱱᱰᱤ ᱫᱤᱥᱚᱢ ᱫᱟᱬᱟᱱ ᱟᱹᱲᱤᱭᱟᱹ᱾ ᱮ ᱱᱩᱭ ᱟᱹᱲᱤᱭᱟᱹ, ᱱᱚᱣᱟ ᱮᱜᱨᱤᱢᱮᱱᱴ ᱠᱚᱛᱮ ᱫᱚ ᱟᱢ ᱫᱚᱞᱤᱧ ᱯᱷᱟᱸᱥᱤᱭᱮᱫ ᱢᱮᱜᱮᱭᱟ᱾ ᱦᱚᱞᱟ ᱫᱚ ᱡᱟᱦᱟᱸ ᱯᱮ ᱧᱮᱞ ᱞᱤᱫᱤᱧᱟ ᱡᱮ ᱠᱷᱮᱯᱟ ᱠᱚᱝᱠᱟ ᱞᱮᱠᱟ ᱠᱟᱹᱢᱤ ᱥᱟᱭᱤᱰ ᱨᱤᱧ ᱛᱟᱦᱮᱸ ᱠᱟᱱᱛᱮ ᱥᱟᱯᱷᱟ ᱥᱟᱹᱯᱷᱤ ᱵᱟᱹᱧ ᱛᱟᱦᱮᱸ ᱠᱟᱱᱟ᱾ ᱛᱮᱦᱮᱧ ᱫᱚ ᱥᱟᱯᱷᱟ ᱥᱟᱹᱯᱷᱤ ᱠᱟᱛᱮᱧ ᱦᱮᱡ ᱟᱠᱟᱱᱟ᱾ ᱛᱮᱦᱮᱧ ᱫᱚ ᱢᱟᱱ ᱵᱟᱡᱟᱨ ᱤᱧ ᱦᱮᱡ ᱟᱠᱟᱱᱟ, ᱡᱮ ᱛᱩᱱᱠᱷᱤ ᱛᱚᱞᱟᱥ ᱤᱧ ᱦᱮᱡ ᱟᱠᱟᱱᱟ, ᱡᱟᱦᱟᱸ ᱨᱮ ᱴᱤᱠᱟᱹᱨᱟᱢ ᱴᱟᱠᱟᱭ ᱮᱲᱮ ᱟᱠᱟᱫ ᱠᱚᱣᱟ᱾ ᱟᱡ ᱛᱚ ᱵᱚᱦᱚᱜ ᱛᱮ ᱯᱩᱴᱩᱨ ᱟᱠᱟᱱ ᱜᱮᱭᱟ᱾ ᱵᱟᱹᱞᱤ ᱫᱚᱦᱚ ᱠᱟᱛᱮ ᱦᱚᱲᱮᱢ ᱟᱹᱠᱷᱨᱤᱧ ᱠᱚᱣᱟ, ᱡᱚᱠᱷᱚᱱ ᱛᱚᱠᱷᱚᱱ ᱤᱧ ᱵᱟᱹᱞᱤᱧ ᱦᱚᱨᱦᱚ ᱠᱟᱜ ᱛᱟᱢᱟ, ᱤᱧ ᱫᱚ ᱵᱚᱰᱤᱜᱟᱨᱰ ᱮᱢ ᱫᱚᱦᱚ ᱠᱟᱫᱤᱧᱟ᱾ ᱟᱨ ᱦᱚᱲ ᱪᱮᱫ ᱞᱮᱠᱟ ᱠᱟᱛᱮ ᱯᱩᱴᱩᱨ ᱟᱠᱟᱫ ᱠᱚᱣᱟ, ᱯᱷᱟᱸᱥᱤᱭᱮᱫ ᱢᱮᱜᱮᱭᱟᱞᱟᱝ ᱟᱢ ᱫᱚ᱾ ᱚᱱᱟ ᱠᱚ ᱠᱟᱹᱴᱤᱡ ᱛᱮᱦᱮᱧ ᱩᱱᱠᱩ ᱠᱚᱣᱟᱜ ᱢᱚᱪᱟ ᱠᱷᱚᱱ ᱛᱮᱦᱮᱧ ᱵᱚᱱ ᱟᱸᱡᱚᱢᱟ, ᱚᱠᱚᱭ ᱠᱚᱴᱷᱮᱱ ᱛᱤᱱᱟᱹᱜ ᱴᱟᱠᱟᱭ ᱢᱟᱨᱟᱣ ᱠᱟᱫᱟ ᱢᱮᱱᱛᱮ᱾ ᱢᱟ, ᱱᱚᱜᱼᱚᱭ ᱠᱷᱟᱹᱥᱤ ᱞᱟᱹᱜᱤᱫ ᱞᱤᱧ ᱨᱮᱰᱤᱭᱮᱱᱟ᱾ ᱦᱮᱸ, ᱛᱤᱱ ᱢᱟᱨᱟᱝ ᱚᱱᱟ, ᱤᱭᱟᱹ᱾ क्या बोल रहा है ये? उबला हुआ अंडा मांग रहा है। ᱜᱩᱲᱜᱩ ᱫᱷᱤᱨᱤ ᱛᱮᱞᱤᱧ ᱠᱷᱟᱹᱥᱤᱭᱮᱭᱟ ᱥᱮ ᱪᱮᱫ ᱛᱮ ᱦᱟᱸᱜ, ᱥᱮ ᱥᱤᱴᱟᱹᱵ ᱛᱮ, ᱚᱱᱟ ᱫᱚ ᱟᱹᱞᱤᱧ ᱜᱮᱞᱤᱧ ᱵᱩᱡᱟ᱾ ᱢᱟ ᱛᱟᱦᱞᱮ ᱤᱧ ᱠᱩᱠᱞᱤᱧ ᱮᱦᱚᱵ ᱛᱟᱵᱚᱱᱟ᱾ ᱥᱟᱢᱟᱝ ᱨᱮᱯᱮ ᱧᱮᱞ ᱧᱟᱢᱮ ᱠᱟᱱ ᱛᱟᱵᱚᱱᱟ ᱢᱚᱦᱟᱫᱮᱵ ᱥᱚᱨᱮᱱ᱾ ᱟᱪᱪᱷᱟ ᱢᱚᱦᱟᱫᱮᱵ ᱥᱚᱨᱮᱱ ᱜᱚᱢᱠᱮ, ᱟᱢᱟᱝ ᱧᱩᱛᱩᱢ ᱟᱨ ᱟᱢᱟᱜ ᱚᱲᱟᱜ ᱴᱷᱤᱠᱟᱹᱱᱟ ᱚᱠᱟᱨᱮ ᱠᱟᱱ ᱛᱟᱢᱟ ᱟᱨ ᱛᱤᱱᱟᱹᱜ ᱴᱟᱠᱟ ᱦᱟᱛᱟᱣ ᱟᱠᱟᱫ ᱛᱟᱢᱟ ᱴᱤᱠᱟᱹᱨᱟᱢ, ᱚᱱᱟ ᱠᱟᱹᱴᱤᱡ ᱞᱟᱹᱭ ᱥᱚᱫᱚᱨ ᱛᱟᱵᱚᱱ ᱢᱮ᱾ ᱦᱮᱸ, ᱡᱚᱦᱟᱨ ᱜᱮ᱾ ᱡᱟᱦᱟᱸᱭ ᱠᱚᱯᱮ ᱧᱮᱞᱤᱧ ᱠᱟᱱᱟ, ᱤᱧ ᱜᱮ ᱢᱚᱦᱟᱫᱮᱵ ᱥᱚᱨᱮᱱ᱾ ᱤᱧᱟᱹᱜ ᱚᱲᱟᱜ ᱫᱚ ᱦᱩᱭᱩᱜ ᱠᱟᱱᱟ ᱜᱳᱠᱩᱞ ᱱᱚᱜᱚᱨ ᱜᱟᱫᱟᱯᱟᱛᱷᱚᱨ᱾ ᱱᱩᱭ ᱴᱤᱠᱟᱨᱟᱢ ᱦᱮᱢᱵᱨᱚᱢ ᱮᱠᱠᱟᱞᱤᱱ ᱟᱡ ᱫᱚᱢᱮ ᱵᱤᱯᱚᱫ ᱨᱮ ᱯᱟᱲᱟᱣ ᱞᱮᱱ ᱠᱷᱟᱹᱛᱤᱨ, ᱥᱮ ᱯᱟᱲᱟᱣ ᱞᱮᱱᱟᱭ ᱥᱮ ᱵᱟᱝ, ᱱᱚᱣᱟ ᱦᱚᱸ ᱴᱷᱤᱠ ᱫᱚ ᱵᱟᱹᱧ ᱵᱟᱰᱟᱭᱟ᱾ ᱛᱚᱵᱮ ᱩᱱ ᱚᱠᱛᱚ ᱫᱚ ᱦᱮᱞᱢᱮᱞ ᱢᱤᱫᱴᱮᱱ ᱥᱟᱹᱦᱤ ᱡᱩᱦᱤ ᱞᱮᱱᱟ ᱵᱟᱸᱫᱷᱣᱟᱱ ᱨᱮ 23 ᱥᱟᱞ ᱨᱮ, ᱵᱟᱨᱥᱤᱧ ᱨᱮᱱᱟᱜ ᱡᱟᱹᱱᱤᱡ ᱵᱳᱫᱷᱚᱭ ᱦᱮᱞᱢᱮᱞ ᱛᱟᱦᱮᱸ ᱠᱟᱱᱟ, ᱴᱷᱤᱠ ᱵᱟᱹᱧ ᱫᱤᱥᱟᱹᱭᱮᱫ ᱛᱟᱵᱚᱱᱟ᱾ ᱛᱚᱵᱮ ᱡᱟᱭᱦᱳᱠ, ᱛᱚ ᱱᱚᱝᱠᱟ ᱠᱟᱛᱮ ᱴᱟᱠᱟ ᱫᱚᱭ ᱤᱧ ᱮᱲᱮ ᱵᱷᱟᱹᱲᱩᱡ ᱟᱠᱟᱫᱤᱧᱟ᱾ ᱩᱱᱤ ᱢᱮᱱ ᱞᱮᱫᱟᱭ ᱡᱮ 1 ᱢᱟᱥ ᱯᱚᱨᱮ ᱥᱮ 2 ᱢᱟᱥ ᱯᱚᱨᱮ ᱤᱧᱟᱹᱜ ᱢᱤᱫᱴᱮᱱ ᱞᱳᱱ ᱦᱩᱭᱩᱜ ᱠᱟᱱᱟ, 11 ᱞᱟᱠᱷ 12 ᱞᱟᱠᱷ ᱴᱟᱠᱟ ᱨᱮᱱᱟᱜ ᱞᱳᱱ ᱥᱮᱱᱥᱮᱱ ᱟᱠᱟᱱ ᱛᱤᱧᱟᱹ, ᱚᱱᱟ ᱞᱳᱱ ᱧᱟᱢ ᱞᱮᱠᱷᱟᱱ ᱜᱮ ᱟᱢᱟᱜ ᱴᱟᱠᱟ ᱡᱚᱛᱚᱧ ᱨᱩᱣᱟᱹᱲᱟ᱾ ᱛᱚ ᱤᱧ ᱴᱷᱮᱱ ᱠᱷᱚᱱ 2 ᱞᱟᱠᱷ ᱴᱟᱠᱟ ᱚᱞᱨᱮᱰᱤ ᱠᱤᱱᱛᱩ ᱴᱤᱠᱟᱨᱟᱢᱮ ᱦᱟᱛᱟᱣ ᱟᱠᱟᱫᱟ᱾ ᱟᱨ ᱢᱤᱫᱴᱮᱱ ᱵᱚᱞᱟᱨᱳ B6 ᱜᱟᱹᱰᱤ ᱞᱮ ᱦᱟᱛᱟᱣᱟ ᱢᱮᱱᱛᱮ ᱟᱡ ᱥᱚᱸᱜᱮ ᱛᱤᱧ ᱥᱩᱛᱩᱜ ᱤᱫᱤ ᱞᱮᱫᱮᱭᱟ ᱴᱟᱴᱟ ᱵᱟᱡᱟᱨ᱾ ᱴᱟᱴᱟ ᱵᱟᱡᱟᱨ ᱨᱮ 1 ᱞᱟᱠᱷ ᱴᱟᱠᱟᱧ ᱰᱟᱣᱩᱱ ᱞᱮᱫᱟ, ᱚᱸᱰᱮ ᱦᱚᱸ ᱨᱚᱥᱤᱫ ᱠᱚᱫᱚ ᱵᱟᱞᱮ ᱧᱟᱢ ᱟᱠᱟᱫ ᱛᱟᱦᱮᱸᱫ ᱜᱮ᱾ ᱟᱨ ᱯᱚᱨᱮᱛᱮ ᱟᱭᱟᱜ ᱚᱲᱟᱜ ᱠᱷᱚᱱ ᱟᱨᱚ ᱵᱚᱦᱚᱜ ᱫᱚᱧ ᱦᱩᱛᱢᱟᱹ ᱞᱮᱫ ᱜᱮᱭᱟ ᱡᱮ ᱤᱧ ᱫᱚ ᱟᱫᱚ ᱴᱟᱠᱟ ᱫᱚ ᱤᱧ ᱫᱚ ᱵᱟᱹᱧ ᱮᱢᱟ, ᱠᱤᱱᱛᱩ ᱚᱱᱟᱨᱮ ᱟᱡ ᱟᱨᱚ ᱥᱮᱞᱮᱱᱰᱟᱨ ᱞᱮᱱᱟᱭ ᱡᱮ ᱵᱟᱝ, ᱡᱩᱫᱤ ᱚᱢᱵᱩᱡᱽ ᱥᱚᱦᱤᱥ ᱵᱚᱞᱮ ᱢᱤᱫᱴᱮᱱ ᱯᱚᱴᱚᱢ ᱫᱟᱜ ᱨᱮᱱ ᱫᱤᱠᱩ ᱜᱤᱫᱽᱨᱟᱹ, ᱡᱮ ᱩᱱᱤ ᱡᱩᱫᱤ ᱵᱟᱭ ᱨᱩᱣᱟᱹᱲᱟ ᱴᱟᱠᱟ, ᱤᱧᱤᱧ ᱨᱩᱣᱟᱹᱲᱟᱢᱟ, ᱫᱮᱱ ᱟᱨᱚ 65,000 ᱴᱟᱠᱟ ᱮᱢ ᱢᱮ, ᱜᱟᱹᱰᱤ ᱵᱚᱱ ᱩᱰᱩᱠᱟ᱾ ᱚᱱᱠᱟ ᱠᱟᱛᱮ ᱴᱳᱴᱟᱞ ᱤᱧ ᱢᱚᱴᱟᱢᱩᱴᱤ 3,65,000 ᱴᱟᱠᱟ ᱤᱧᱟᱹᱜ ᱠᱤᱱᱛᱩ ᱞᱚᱭ ᱪᱷᱚᱭ ᱟᱠᱟᱱᱟ᱾ ᱱᱤᱭᱟᱹ ᱜᱮ ᱫᱤᱥᱚᱢ ᱨᱮᱱ ᱡᱟᱦᱟᱸᱭ ᱠᱚᱯᱮ ᱧᱮᱞ ᱮᱫᱟ, ᱢᱟ ᱵᱟᱯᱫᱷᱚᱱ, ᱤᱧ ᱫᱚ ᱱᱤᱭᱟᱹ ᱜᱮ ᱜᱟᱞᱢᱟᱨᱟᱣ ᱛᱤᱧ ᱫᱚ᱾ ᱟᱪᱪᱷᱟ, ᱡᱟᱦᱟᱱᱟᱜ ᱴᱟᱠᱟ ᱮᱢᱚᱜ ᱥᱚᱢᱚᱭ ᱡᱟᱦᱟᱱᱟᱜ ᱵᱮᱱ ᱚᱞ ᱵᱤᱞ ᱞᱮᱫᱟ? ᱦᱮᱸ, ᱴᱟᱠᱟ ᱮᱢ ᱥᱚᱢᱚᱭ ᱫᱚ ᱚᱞ ᱵᱤᱞ ᱫᱚ ᱵᱟᱝ ᱛᱟᱦᱮᱸ ᱠᱟᱱᱟ, ᱛᱚᱵᱮ ᱚᱱᱟ ᱨᱮ ᱢᱤᱫ ᱦᱚᱲ ᱡᱚᱠᱷᱚᱱ ᱡᱮ ᱦᱤᱞᱳᱜ ᱯᱨᱚᱛᱷᱚᱢ 50,000 ᱴᱟᱠᱟᱧ ᱮᱢᱟᱭ, 50,000 ᱴᱟᱠᱟ ᱫᱚ ᱥᱟᱹᱨᱤ ᱫᱷᱚᱨᱚᱢ ᱨᱮᱱ ᱜᱮ ᱢᱤᱫᱴᱮᱱ ᱜᱟᱹᱠᱷᱩᱲᱤᱭᱟᱹ ᱢᱟᱢᱟ ᱦᱚᱲ ᱠᱟᱱ ᱜᱮᱭᱟᱭ, ᱫᱮᱵᱤᱞᱟᱞ ᱢᱟᱱᱰᱤ, ᱴᱟᱠᱟ ᱞᱮᱠᱷᱟ ᱥᱚᱢᱚᱭ, ᱟᱫᱟᱱ ᱯᱨᱚᱫᱟᱱ ᱥᱚᱢᱚᱭ ᱫᱚ ᱩᱱᱤᱭ ᱛᱟᱦᱮᱸ ᱠᱟᱱᱟ᱾ ᱟᱨ ᱯᱚᱨᱮ ᱡᱚᱠᱷᱚᱱ 1.5 ᱞᱟᱠᱷ ᱴᱟᱠᱟ ᱤᱫᱤ, ᱚᱱᱟ ᱫᱚ ᱦᱤᱨᱤᱡ ᱯᱟᱹᱥᱤᱨ ᱠᱟᱛᱮ ᱚᱠᱟ ᱥᱚᱢᱚᱭ ᱫᱚ ᱨᱟᱭᱯᱩᱨ ᱨᱟᱱ ᱛᱚᱞᱟᱱ ᱠᱤᱨᱤᱧ ᱵᱟᱵᱚᱫ ᱛᱮ, ᱦᱮᱸ, ᱱᱚᱝᱠᱟ ᱠᱟᱛᱮ ᱤᱧ ᱮᱢ ᱠᱟᱣᱫᱮᱭᱟ᱾ ᱟᱨ ᱟᱨᱚ ᱧᱩᱛ ᱧᱤᱫᱟᱹ ᱤᱧ ᱴᱷᱮᱱ ᱠᱷᱚᱱ ᱟᱨᱚ 50,000 ᱠᱟᱛᱮ ᱨᱮᱱᱟᱜ ᱵᱟᱱᱰᱮᱞ ᱤᱧ ᱮᱢ ᱠᱟᱣᱫᱮᱭᱟ᱾ ᱛᱚ ᱢᱳᱴ ᱛᱤᱱᱟᱹᱜ ᱴᱟᱠᱟᱢ ᱮᱢ ᱠᱟᱣᱫᱮᱭᱟ? ᱢᱳᱴ ᱤᱧ ᱮᱢ ᱠᱟᱣᱫᱮᱭᱟ ᱟᱭᱟᱜ ᱥᱟᱨᱛᱷᱮ ᱞᱟᱹᱜᱤᱫ ᱫᱚ 2 ᱞᱟᱠᱷ, ᱟᱨ ᱤᱧᱟᱹᱜ ᱜᱟᱹᱰᱤ ᱥᱟᱨᱛᱷᱮ ᱛᱮ ᱪᱟᱞᱟᱣ ᱠᱟᱱᱟ 1 ᱞᱟᱠᱷ 65᱾ ᱴᱳᱴᱟᱞ? ᱴᱳᱴᱟᱞ 3,65,000᱾ 3,65,000᱾ ᱟᱢ ᱴᱤᱠᱟᱨᱟᱢ ᱮᱢ ᱠᱟᱣᱫᱮᱭᱟ, ᱟᱨ ᱴᱤᱠᱟᱨᱟᱢ ᱮ ᱯᱩᱴᱩᱨ ᱠᱮᱫ ᱢᱮᱭᱟ᱾ ᱟᱡ ᱵᱟᱵᱟ ᱯᱩᱴᱩᱨ ᱠᱟᱱᱟ, ᱦᱚᱲ ᱦᱚᱸᱭ ᱯᱩᱴᱩᱨ ᱠᱮᱫ ᱠᱚᱣᱟ᱾ ᱦᱮᱸ ᱥᱮ? ᱟᱨ ᱱᱚᱝᱠᱟ ᱱᱚᱝᱠᱟ ᱟᱨ ᱛᱤᱱᱟᱹᱜ ᱦᱚᱲᱮ ᱟᱨᱦᱚᱸᱭ ᱯᱩᱴᱩᱨ ᱟᱠᱟᱫ ᱠᱚᱣᱟ? ᱦᱚᱸᱜᱼᱚᱭ ᱱᱤᱛᱚᱜ ᱵᱚᱨᱛᱚᱢᱟᱱ ᱨᱮ ᱡᱟᱦᱟᱸᱧ ᱟᱸᱡᱚᱢ ᱮᱫᱟ, ᱟᱹᱰᱤ ᱦᱚᱲ ᱜᱮ ᱦᱚᱸᱜᱼᱚᱭ ᱠᱚ ᱞᱟᱹᱭ ᱵᱟᱲᱟᱭᱮᱫ ᱜᱮᱭᱟ ᱡᱮ ᱵᱟᱝ, ᱟᱡ ᱡᱟᱦᱟᱸ ᱞᱟᱹᱭᱟ ᱡᱮ ᱤᱧ ᱟᱹᱰᱤ ᱥᱟᱫᱟ ᱥᱤᱫᱟᱹ ᱦᱚᱲ ᱠᱟᱹᱱᱟᱹᱧ, ᱠᱤᱱᱛᱩ ᱱᱤᱛᱚᱜ ᱵᱚᱨᱛᱚᱢᱟᱱ ᱨᱮ ᱡᱟᱦᱟᱸ ᱟᱡ ᱮ ᱧᱮᱞᱚᱜ ᱠᱟᱱᱟ, ᱠᱤᱱᱛᱩ ᱵᱟᱝ, ᱟᱹᱰᱤ ᱦᱚᱲ ᱜᱮ ᱠᱤᱱᱛᱩ ᱴᱟᱠᱟ ᱫᱚ ᱠᱤᱱᱛᱩ ᱮᱲᱮ ᱟᱠᱟᱫ ᱠᱚᱣᱟ᱾ ᱤᱧ ᱚᱱᱠᱟ ᱠᱟᱛᱮ ᱫᱟᱬᱟ ᱫᱟᱬᱟ ᱛᱮ, ᱫᱟᱬᱟ ᱫᱟᱬᱟ ᱛᱮ ᱡᱚᱠᱷᱚᱱ ᱟᱭᱟᱜ ᱨᱟᱱᱤᱧ ᱟᱹᱠᱷᱨᱤᱧᱮᱫ ᱛᱟᱦᱮᱸᱫ, ᱩᱱ ᱟᱹᱠᱷᱨᱤᱧ ᱥᱚᱢᱚᱭ ᱨᱮᱜᱮ ᱢᱟᱱᱵᱟᱡᱟᱨ ᱮᱨᱤᱭᱟ ᱨᱮᱜᱮ ᱢᱤᱫᱴᱮᱱ ᱤᱧ ᱨᱮᱱ ᱜᱟᱛᱮ, ᱠᱷᱩᱵ ᱯᱨᱤᱭᱚ ᱜᱟᱛᱮ ᱛᱤᱧ, ᱛᱟᱦᱚᱞᱮ ᱨᱟᱱ ᱟᱹᱠᱷᱨᱤᱧ ᱟᱹᱠᱷᱨᱤᱧ ᱛᱮ ᱢᱤᱫ ᱫᱤᱱ ᱞᱤᱧ ᱧᱟᱯᱟᱢ ᱟᱠᱟᱱᱟ᱾ ᱟᱫᱚᱭ ᱢᱤᱛᱟᱹᱧ ᱠᱟᱱᱟᱭ, "ᱫᱟᱫᱟ," ᱤᱧ ᱫᱚ, "ᱦᱮᱸ᱾" ᱟᱫᱚᱭ ᱢᱮᱱᱫᱟ, "ᱱᱚᱣᱟ ᱫᱚ ᱪᱮᱫ?" ᱟᱫᱚᱧ ᱢᱮᱱᱫᱟ, "ᱵᱚᱭᱦᱟ, ᱱᱚᱣᱟ ᱫᱚ ᱪᱤᱨᱚᱛᱟ ᱴᱚᱱᱤᱠ, ᱱᱚᱣᱟ ᱜᱮ ᱮᱠᱷᱚᱱ ᱵᱚᱨᱛᱚᱢᱟᱱᱤᱧ ᱟᱹᱠᱷᱨᱤᱧᱮᱫ ᱛᱟᱭᱟ᱾" ᱛᱚ ᱩᱱᱨᱮ ᱩᱱᱤ ᱵᱚᱭᱦᱟᱭ ᱢᱤᱛᱟᱹᱧ ᱠᱟᱱᱟ, ᱢᱮᱱᱫᱟᱭ, "ᱫᱟᱫᱟ," ᱢᱮᱱᱫᱟᱭ, "ᱴᱤᱠᱟᱨᱟᱢ ᱫᱚ ᱵᱷᱟᱜᱮ ᱴᱷᱤᱠᱤᱧ ᱩᱨᱩᱢᱮᱭᱟ᱾" ᱟᱫᱚᱧ ᱢᱮᱱᱫᱟ, "ᱪᱮᱫ ᱞᱮᱠᱟᱢ ᱩᱨᱩᱢᱮᱭᱟ?" ᱟᱫᱚᱭ ᱢᱮᱱᱫᱟ, "ᱟᱞᱚᱢ ᱞᱟᱹᱭᱟ, ᱴᱤᱠᱟᱨᱟᱢ ᱡᱟᱦᱟᱸ ᱢᱤᱫᱴᱮᱱ ᱫᱩᱨᱵᱩᱫᱽᱫᱷᱤ ᱢᱮᱱᱟᱜ ᱛᱟᱭᱟ, ᱢᱟᱱᱮ ᱯᱩᱴᱩᱨ ᱵᱩᱫᱽᱫᱷᱤ, ᱦᱚᱲ ᱮᱲᱮ ᱵᱩᱫᱽᱫᱷᱤ, ᱦᱮᱸ," ᱢᱮᱱᱫᱟ, "ᱮᱠᱵᱟᱨᱮ ᱠᱤᱱᱛᱩ ᱴᱟᱠᱟ ᱯᱚᱭᱥᱟ ᱛᱮᱫ ᱫᱚ ᱟᱞᱚᱢ ᱮᱢᱟᱭᱟ᱾" ᱟᱫᱚ ᱤᱧ ᱮᱱ ᱦᱤᱞᱳᱜ ᱠᱤᱱᱛᱩᱧ ᱵᱷᱟᱵᱽᱱᱟ ᱞᱮᱱᱟ ᱟᱹᱰᱤ ᱡᱳᱨ, ᱤᱱᱟᱹᱜ ᱛᱮᱜᱮ ᱤᱧ 2 ᱞᱟᱠᱷ ᱴᱟᱠᱟᱧ ᱮᱢ ᱯᱩᱪᱩᱡ ᱟᱠᱟᱫᱟ᱾ ᱟᱨ ᱩᱱᱨᱮ ᱩᱱᱤ ᱵᱟᱹᱵᱩ ᱜᱤᱫᱟᱹᱨ ᱦᱚᱸᱭ ᱢᱤᱛᱟᱹᱧ ᱠᱟᱱᱟ, ᱢᱮᱱᱫᱟ, "ᱵᱚᱭᱦᱟ, ᱟᱞᱮ ᱚᱲᱟᱜ ᱠᱷᱚᱱ ᱦᱚᱸ 1 ᱞᱟᱠᱷ ᱴᱟᱠᱟ ᱪᱮᱛᱟᱱᱮ, 1 ᱞᱟᱠᱷ ᱪᱮᱛᱟᱱ ᱴᱟᱠᱟ ᱠᱤᱱᱛᱩ ᱟᱞᱮ ᱨᱚᱰᱚᱡ ᱟᱠᱟᱫ ᱞᱮᱭᱟ, ᱱᱤᱛ ᱦᱚᱸᱭ ᱮᱢᱟᱞᱮ ᱠᱟᱱ ᱜᱮᱭᱟ ᱟᱨ ᱮᱢᱮᱫ ᱜᱮᱭᱟ᱾" ᱱᱚᱜᱼᱚᱭ ᱛᱚ ᱟᱸᱡᱚᱢ ᱠᱮᱫᱟ ᱯᱮ ᱴᱤᱠᱟᱨᱟᱢᱟᱜ, ᱤᱧ ᱡᱟᱦᱟᱸᱧ ᱞᱟᱹᱭ ᱠᱮᱫᱟ, ᱱᱚᱜᱼᱚᱭ ᱦᱤᱥᱴᱨᱤ ᱛᱟᱭ᱾ ᱟᱪᱪᱷᱟ, ᱱᱚᱰᱮ ᱫᱤᱠᱩ ᱠᱚ ᱩᱱᱤᱭᱟᱜ ᱚᱲᱟᱜ ᱨᱮ, ᱫᱤᱠᱩ ᱠᱚᱴᱷᱮᱱ ᱴᱟᱠᱟ ᱫᱷᱟᱨ ᱦᱟᱛᱟᱣ ᱠᱟᱫᱟ, ᱢᱟᱲᱣᱟᱲᱤ ᱠᱚᱴᱷᱮᱱ, ᱯᱟᱴᱷᱟᱱᱤ ᱠᱚᱴᱷᱮᱱ ᱴᱟᱠᱟ ᱫᱷᱟᱨ ᱦᱟᱛᱟᱣ ᱠᱟᱫᱟ᱾ ᱩᱱᱠᱩ ᱠᱚ ᱡᱚᱠᱷᱚᱱ ᱠᱚᱠᱚᱭ ᱠᱚ ᱪᱟᱞᱟᱜᱼᱟ, ᱩᱱ ᱠᱷᱟᱱ ᱜᱮ ᱟᱜᱼᱥᱟᱨᱮ ᱩᱫᱩᱜ ᱟᱠᱚᱣᱟ᱾ ᱛᱚ ᱟᱯᱮ ᱦᱚᱸ ᱩᱫᱩᱜ ᱟᱯᱮ ᱛᱟᱦᱮᱸ ᱥᱮ ᱟᱜᱼᱥᱟᱨ ᱠᱚ, ᱠᱟᱹᱯᱤ ᱠᱚ? ᱟᱞᱮ ᱠᱚᱫᱚ ᱟᱜᱼᱥᱟᱨ ᱫᱚ ᱵᱟᱭ ᱩᱫᱩᱜ ᱠᱟᱫᱟ᱾ ᱟᱜᱼᱥᱟᱨ ᱠᱚᱫᱚ ᱤᱧ ᱫᱚ ᱵᱟᱭ ᱩᱫᱩᱜ ᱠᱟᱣᱫᱤᱧᱟ, ᱛᱚᱵᱮ ᱤᱧ ᱱᱚᱜᱼᱚᱭ ᱴᱟᱠᱟ ᱯᱚᱭᱥᱟ ᱠᱚᱭ ᱦᱤᱡᱩᱜ ᱥᱮᱱᱚᱜ ᱨᱮ ᱠᱤᱱᱛᱩ ᱫᱚᱢᱮ ᱦᱮᱨᱮᱥᱢᱮᱱᱴ ᱟᱠᱟᱫᱤᱧᱟ᱾ ᱟᱨ ᱱᱤᱛ ᱯᱚᱨᱡᱚᱱᱛᱚ ᱮᱢ ᱠᱟᱫ ᱢᱮᱭᱟ? ᱛᱤᱱᱟᱹᱜ ᱜᱟᱱ ᱮᱢ ᱠᱟᱫ ᱢᱮᱭᱟ? ᱯᱚᱨᱡᱚᱱᱛᱚ ᱴᱳᱴᱟᱞ ᱵᱳᱫᱷᱚᱭ 10-12 ᱦᱟᱡᱟᱨ ᱮ ᱮᱢ ᱠᱟᱣᱫᱤᱧᱟ᱾ ᱟᱪᱪᱷᱟ᱾ ᱚᱱᱟ ᱦᱚᱸ ᱱᱤᱛ 1000, ᱜᱟᱯᱟ ᱫᱚ 2000, ᱦᱮᱸ, ᱚᱱᱠᱟ ᱠᱟᱛᱮ᱾ ᱢᱟᱱᱮ ᱟᱫᱚ ᱛᱤᱱ ᱵᱟᱨᱮᱢ ᱦᱮᱡ ᱥᱮᱱᱚᱜᱼᱟ ᱩᱱᱤ ᱴᱷᱮᱱ? ᱦᱮᱸ? ᱛᱟᱦᱞᱮ ᱦᱮᱡ ᱦᱮᱡ ᱛᱮᱜᱮ ᱛᱚᱢ ᱜᱩᱡᱩᱜᱼᱟ ᱚᱱᱟ ᱴᱟᱠᱟ ᱟᱹᱫᱟᱹᱭ ᱛᱮᱜᱮ ᱛᱚ᱾ ᱛᱟᱦᱞᱮ ᱤᱧ ᱚᱱᱟ ᱦᱚᱛᱮᱡ ᱛᱮ ᱵᱤᱠᱚᱞᱯᱚ ᱡᱟᱠ ᱫᱟᱫᱟ, ᱦᱚᱭᱛᱳ ᱤᱧ ᱤᱧᱟᱹᱜ ᱠᱟᱛᱷᱟ ᱡᱟᱦᱟᱸ ᱞᱮᱠᱟ ᱠᱟᱛᱮ ᱜᱮᱢ ᱥᱮᱸᱫᱽᱨᱟ ᱧᱟᱢ ᱟᱠᱟᱫ, ᱤᱧ ᱮᱢ ᱠᱩᱞᱤᱧ ᱠᱟᱱᱟ, ᱡᱟᱦᱟᱸᱧ ᱞᱟᱹᱭᱟᱢ ᱠᱟᱱᱟ, ᱠᱤᱱᱛᱩ ᱱᱚᱣᱟ ᱫᱚ ᱮᱠᱟᱞ ᱥᱚᱛᱛᱚ᱾ ᱴᱤᱠᱟᱨᱟᱢ ᱫᱚ ᱠᱤᱱᱛᱩ ᱤᱧ 2000 ᱴᱟᱠᱟ, 2 ᱞᱟᱠᱷ ᱴᱟᱠᱟ ᱠᱤᱱᱛᱩᱧ ᱮᱢ ᱠᱟᱣᱫᱮᱭᱟ᱾ ᱱᱚᱜᱚᱫ 2 ᱞᱟᱠᱷ ᱴᱟᱠᱟ ᱟᱨ 1,65,000 ᱴᱟᱠᱟ ᱜᱟᱹᱰᱤ ᱞᱟᱹᱜᱤᱫ ᱜᱟᱹᱰᱤ ᱛᱮ ᱵᱟᱵᱚᱫ᱾ ᱢᱚᱴᱟᱢᱩᱴᱤ 3,65,000᱾ ᱦᱮᱸ᱾ ᱟᱪᱪᱷᱟ, ᱴᱷᱤᱠ ᱜᱮᱭᱟ, ᱢᱟ ᱛᱚᱵᱮ ᱮᱨᱯᱚᱨ ᱫᱚᱥᱟᱨ ᱦᱚᱲ ᱴᱷᱮᱱ ᱡᱟᱦᱟᱸᱭ ᱴᱷᱮᱱ 1.5 ᱞᱟᱠᱷ ᱴᱟᱠᱟ ᱦᱟᱛᱟᱣ ᱠᱟᱫᱟ ᱥᱮ 1 ᱞᱟᱠᱷ ᱴᱟᱠᱟ ᱦᱟᱛᱟᱣ ᱠᱟᱫᱟ, ᱩᱱᱤ ᱦᱚᱲᱤᱧ ᱠᱩᱠᱞᱤ ᱞᱮᱜᱮ ᱛᱟᱵᱚᱱ ᱜᱮ᱾ ᱪᱚᱱᱫᱨᱚ ᱦᱟᱸᱥᱫᱟ᱾ ᱩᱠᱤᱞ ᱪᱚᱱᱫᱨᱚ ᱦᱟᱸᱥᱫᱟ᱾ ᱦᱮᱸ, ᱟᱹᱛᱩ ᱫᱚ ᱯᱟᱛᱷᱨᱟᱠᱷᱩᱱ᱾ ᱟᱪᱪᱷᱟ᱾ ᱦᱮᱸ᱾ ᱟᱨ ᱛᱷᱟᱱᱟ ᱫᱚ ᱢᱟᱱᱵᱟᱡᱟᱨ, ᱡᱮᱞᱟ ᱫᱚ ᱯᱩᱨᱩᱞᱤᱭᱟᱹ᱾ ᱟᱪᱪᱷᱟ᱾ ᱦᱮᱸ, ᱤᱧ ᱴᱤᱠᱟᱹᱨᱟᱢ ᱦᱮᱢᱵᱨᱚᱢ, ᱱᱩᱭ ᱤᱧ ᱴᱷᱮᱱ ᱠᱷᱚᱱ 170, ᱢᱟᱱᱮ 1,70,000 ᱴᱟᱠᱟᱭ ᱦᱟᱛᱟᱣ ᱠᱟᱫᱟ᱾ ᱛᱤᱱ ᱵᱟᱨ ᱜᱮ ᱤᱧ ᱠᱚᱠᱚᱭᱤᱧ ᱪᱟᱞᱟᱣ ᱮᱱᱟ, ᱠᱷᱟᱹᱞᱤ ᱢᱮᱱᱟ, "ᱦᱟᱯᱮ ᱱᱚᱣᱟ ᱞᱳᱱ ᱚᱰᱚᱠᱚᱜ ᱠᱟᱱᱟ, ᱱᱚᱣᱟ ᱞᱳᱱ ᱚᱰᱚᱠ ᱞᱮᱱᱠᱷᱟᱱ ᱜᱮ ᱤᱫᱤ ᱦᱚᱴᱚ ᱠᱟᱜ ᱟᱹᱧ, ᱵᱟᱠᱷᱟᱡ ᱫᱚ ᱦᱤᱡᱩᱜ ᱢᱮ᱾" ᱟᱨ ᱚᱱᱟ ᱫᱤᱱ ᱛᱮ ᱪᱟᱞᱟᱣ ᱞᱮᱱᱠᱷᱟᱡ ᱫᱚ ᱩᱱᱤ ᱧᱟᱢ ᱜᱮ ᱵᱟᱭ ᱧᱟᱢᱚᱜᱼᱟ, ᱚᱲᱟᱜ ᱨᱮᱜᱮ ᱵᱟᱭ ᱛᱟᱦᱮᱱᱟ᱾ ᱫᱟᱹᱲ ᱠᱟᱜᱼᱟᱭ᱾ ᱫᱟᱹᱲ ᱠᱟᱜᱼᱟᱭ᱾ ᱥᱮᱫ ᱫᱟᱹᱲ ᱠᱟᱜᱼᱟᱭ᱾ ᱦᱮᱸ᱾ ᱟᱨ ᱱᱤᱛᱚᱝ ᱯᱷᱳᱱ ᱵᱟᱲᱟᱭ ᱠᱷᱟᱡ ᱫᱚ ᱯᱷᱳᱱ ᱫᱚ ᱥᱟᱰᱮ, ᱩᱱᱤ ᱜᱤᱫᱽᱨᱟᱹᱭ ᱨᱤᱥᱤᱵᱷ ᱛᱟᱭᱟ ᱩᱱᱤ᱾ ᱟᱫᱚ ᱩᱱᱤ ᱫᱚ ᱢᱮᱱᱟᱭ, "ᱵᱟᱵᱟ ᱫᱚ ᱱᱟᱭ, ᱳ ᱵᱟᱭᱨᱮ ᱜᱮᱪᱷᱮ ᱠᱳᱛᱷᱟᱭ᱾" ᱱᱚᱜᱼᱚ ᱱᱚᱝᱠᱟ ᱠᱟᱛᱮ ᱱᱩᱱ ᱫᱤᱱᱮ ᱠᱟᱴᱟᱣ ᱟᱹᱜᱩ ᱠᱮᱫᱟ᱾ 1,70,000 ᱴᱟᱠᱟ ᱟᱢ ᱴᱷᱮᱱ ᱠᱷᱚᱱ ᱵᱷᱟᱜᱟᱣ ᱤᱫᱤ ᱠᱟᱫᱟ᱾ ᱦᱮᱸ᱾ ᱟᱫᱚ ᱛᱤᱱᱟᱹᱜ ᱫᱤᱱ ᱢᱟᱲᱟᱝ ᱨᱮ? ᱟᱹᱰᱤ ᱫᱤᱱ᱾ ᱢᱚᱴᱟᱢᱩᱴᱤ ᱟᱹᱰᱤ ᱫᱤᱱ? ᱢᱟᱱᱮ ᱚᱱᱟ 13 ᱥᱟᱞ ᱠᱷᱚᱱ ᱦᱩᱭᱱᱟ᱾ 2013 ᱥᱟᱞ ᱥᱮ 23 ᱥᱟᱞ? 13 ᱥᱟᱞ, 13᱾ ᱱᱤᱛᱚᱜ ᱫᱚ 25 ᱪᱟᱞᱟᱜ ᱠᱟᱱᱟ᱾ ᱱᱤᱛᱚᱜ 25 ᱪᱟᱞᱟᱜ ᱠᱟᱱᱟ, ᱩᱱ ᱫᱤᱱ ᱨᱮᱱᱟᱜ ᱯᱚᱭᱥᱟ᱾ 2013 ᱥᱟᱞ ᱨᱮ ᱟᱢ ᱴᱷᱮᱱ 1,70,000 ᱴᱟᱠᱟ ᱦᱟᱛᱟᱣ ᱟᱠᱟᱫᱟ? ᱦᱮᱸ᱾ ᱛᱟᱨ ᱢᱟᱱᱮ ᱛᱮᱦᱮᱧ 12 ᱵᱚᱪᱷᱚᱨ ᱢᱟᱲᱟᱝ ᱨᱮ? 12 ᱵᱚᱪᱷᱚᱨ ᱢᱟᱲᱟᱝ᱾ ᱱᱤᱛ ᱯᱚᱨᱡᱚᱱᱛᱚ ᱩᱱ ᱤᱭᱟᱹ ᱫᱚ ᱪᱮᱫ ᱞᱮᱠᱟᱨᱮ ᱱᱚᱰᱮ ᱫᱚ ᱩᱯᱨᱩᱢ ᱦᱩᱭᱱᱟ, ᱱᱚᱰᱮ ᱫᱚ ᱴᱟᱠᱟ ᱯᱮ ᱮᱢ ᱜᱚᱫ ᱟᱫᱮᱭᱟ? ᱩᱯᱨᱩᱢ ᱫᱚ ᱛᱟᱦᱞᱮ ᱦᱤᱡᱩᱜ ᱠᱟᱱ, ᱟᱹᱞᱤᱧ ᱢᱟᱱ ᱵᱟᱡᱟᱨ ᱨᱮ ᱢᱮᱱᱟᱜ ᱞᱤᱧᱟ, ᱚᱸᱰᱮ ᱵᱚᱱ ᱜᱟᱞᱢᱟᱨᱟᱣᱟ᱾ ᱟᱨᱚ ᱢᱤᱫᱴᱟᱝ ᱜᱩᱨᱩ ᱢᱮᱱᱟᱭᱟ, ᱩᱱᱤ ᱨᱮᱱ ᱜᱩᱨᱩ᱾ ᱦᱮᱸ᱾ ᱛᱚ ᱩᱱᱤ ᱜᱩᱨᱩ ᱛᱷᱨᱩ ᱛᱮ ᱱᱚᱣᱟ ᱯᱚᱭᱥᱟ ᱫᱚ ᱮᱢ ᱦᱩᱭ ᱠᱟᱱᱟ᱾ ᱩᱱᱤ ᱜᱮ ᱟᱹᱜᱩ ᱞᱮᱫᱮ ᱛᱟᱦᱮᱸᱫ᱾ ᱩᱱᱤ ᱫᱚ ᱟᱹᱰᱤ ᱮᱲᱮ ᱠᱟᱛᱷᱟ ᱞᱟᱹᱭ ᱠᱟᱛᱮ ᱤᱭᱟᱹ ᱫᱟᱲᱮ ᱠᱚᱣᱟ ᱛᱚ᱾ ᱮᱲᱮ ᱠᱟᱛᱷᱟ ᱞᱟᱹᱭ ᱨᱮᱱ ᱢᱟᱥᱴᱟᱨ᱾ ᱦᱮᱸ, ᱮᱲᱮ ᱠᱟᱛᱷᱟ ᱞᱟᱹᱭ ᱨᱮᱱ ᱢᱟᱥᱴᱟᱨ᱾ ᱟᱫᱚ ᱩᱱᱤ ᱜᱮ ᱡᱟᱹᱱᱤ ᱪᱤᱱᱤ ᱫᱚ ᱢᱮᱱᱟᱭᱟ, ᱡᱟᱦᱟᱸᱭ ᱟᱹᱜᱩ ᱞᱮᱫᱮ ᱛᱟᱦᱮᱸᱱᱟᱭ ᱤᱧ ᱴᱷᱮᱱ, ᱩᱱᱤ ᱜᱮ ᱡᱟᱹᱱᱤ ᱪᱤᱱᱤ ᱫᱚ᱾ ᱟᱫᱚ ᱠᱟᱜᱚᱡᱽ ᱨᱤᱧ ᱚᱞ ᱦᱚᱪᱚ ᱟᱠᱟᱫ ᱠᱤᱱᱟ ᱩᱱᱠᱤᱱ᱾ ᱟᱫᱚ ᱚᱱᱮ ᱟᱨᱚ ᱦᱮᱨᱮᱡ ᱠᱩᱨᱮᱡ ᱮ ᱦᱟᱛᱟᱣ ᱠᱟᱫᱟ᱾ ᱛᱮᱦᱮᱧ 10,000 ᱠᱷᱟᱡ ᱜᱟᱯᱟ ᱫᱚ 5,000, ᱱᱚᱜᱼᱚ ᱱᱚᱝᱠᱟ ᱠᱟᱛᱮ᱾ ᱱᱤᱝᱠᱟᱹ ᱠᱟᱛᱮ 1,70,000 ᱦᱩᱭ ᱠᱟᱱᱟ᱾ ᱟᱪᱪᱷᱟ, ᱛᱟᱦᱞᱮ ᱟᱢ ᱴᱷᱮᱱ 1,70,000 ᱴᱟᱠᱟ᱾ ᱛᱟᱦᱞᱮ ᱴᱤᱠᱟᱹᱨᱟᱢ ᱫᱚ ᱦᱩᱭᱩᱜ ᱠᱟᱱᱟ ᱢᱟᱱᱮ ᱴᱟᱠᱟ ᱢᱟᱨᱟᱣ ᱯᱟᱹᱴᱤ᱾ ᱦᱮᱸ, ᱴᱟᱠᱟ ᱢᱟᱨᱟᱣ ᱯᱟᱹᱴᱤ᱾ ᱢᱟᱱᱮ ᱟᱡ ᱡᱮᱢᱚᱱᱮ ᱯᱩᱴᱩᱨ ᱟᱠᱟᱱᱟ, ᱚᱱᱠᱟ ᱦᱚᱲ ᱦᱚᱸᱭ ᱯᱩᱴᱩᱨᱮᱫ ᱠᱚᱣᱟ ᱱᱤᱛ ᱦᱟᱹᱵᱤᱡ ᱛᱮ᱾ ᱦᱮᱸ᱾ ᱛᱟᱦᱞᱮ ᱜᱟᱛᱮ ᱠᱚᱯᱮ ᱟᱸᱡᱚᱢ ᱠᱮᱫ ᱛᱟᱵᱚᱱᱟ ᱡᱮ ᱴᱤᱠᱟᱹᱨᱟᱢ ᱛᱤᱱᱟᱹᱜ ᱢᱟᱨᱟᱝ ᱴᱟᱠᱟ ᱢᱟᱨᱟᱣ ᱯᱟᱹᱴᱤ ᱠᱟᱱᱟᱭ, ᱮᱵᱚᱝ ᱤᱧ ᱴᱷᱮᱱ ᱦᱚᱸ 5,000 ᱴᱟᱠᱟ ᱱᱚᱝᱠᱟ ᱠᱟᱛᱮ ᱢᱟᱱᱮ ᱢᱟᱨᱟᱣ ᱟᱠᱟᱫᱟᱭ ᱡᱮ, "ᱢᱚᱦᱟᱫᱮᱵ ᱵᱟᱹᱵᱩ, ᱱᱤᱱᱟᱹᱜ ᱛᱟᱹᱨᱤᱠᱷ ᱤᱧᱟᱹᱜ ᱞᱳᱱ ᱯᱟᱥᱚᱜ ᱠᱟᱱ ᱛᱤᱧᱟ, ᱱᱤᱱᱟᱹᱜ ᱴᱟᱠᱟ ᱯᱟᱥᱚᱜ ᱠᱟᱱ ᱛᱤᱧᱟ, ᱟᱢ 15,000 ᱴᱟᱠᱟ ᱮᱢ ᱦᱟᱛᱟᱲᱚᱜ ᱢᱮ, ᱤᱧ ᱜᱟᱯᱟ ᱵᱟᱫ ᱢᱮᱭᱟᱝ ᱜᱤᱧ ᱮᱢᱟᱢ ᱠᱟᱱᱟ, ᱮᱵᱚᱝ ᱤᱧ 2 ᱛᱟᱹᱨᱤᱠᱷ ᱨᱮ ᱵᱮᱛᱚᱱᱤᱧ ᱧᱟᱢ ᱮᱫᱟ, ᱵᱮᱛᱚᱱ ᱠᱷᱚᱱᱟᱜ ᱤᱧ ᱮᱢᱟᱢ ᱠᱟᱱᱟ᱾" ᱛᱚ ᱱᱚᱝᱠᱟ ᱠᱟᱛᱮ ᱤᱧ ᱦᱚᱸ 5,000 ᱴᱟᱠᱟ ᱫᱚᱭ ᱮᱲᱮ ᱠᱟᱫᱤᱧ ᱜᱮᱭᱟ᱾ ᱮᱵᱚᱝ ᱟᱭᱟᱜ ᱚᱲᱟᱜ ᱨᱮ ᱵᱟᱹᱞᱤᱧ ᱫᱚᱦᱚ ᱞᱮᱫᱟ, ᱚᱱᱟ ᱵᱟᱹᱞᱤ ᱤᱧ ᱵᱟᱝ ᱛᱟᱦᱮᱱ ᱨᱮ ᱩᱱᱤ ᱵᱟᱹᱞᱤ ᱟᱹᱠᱷᱨᱤᱧ ᱠᱩᱢᱵᱽᱲᱩ ᱞᱮᱫ ᱛᱟᱦᱮᱸᱫ᱾ ᱪᱤᱠᱟᱹ ᱪᱚ ᱩᱱᱠᱩ ᱦᱚᱲ ᱤᱧ ᱴᱷᱮᱱ ᱥᱟᱯᱳᱨᱴ ᱠᱚ ᱛᱟᱦᱮᱸ ᱠᱟᱱᱟ, ᱩᱱᱠᱩ ᱠᱚ ᱞᱟᱹᱭ ᱠᱮᱫᱟ ᱡᱮ ᱟᱢᱟᱜ ᱱᱚᱝᱠᱟ ᱵᱟᱹᱞᱤ ᱠᱩᱢᱵᱽᱲᱩ ᱤᱫᱤ ᱠᱮᱫᱟᱭ᱾ ᱛᱚ ᱚᱠᱚᱭ ᱠᱩᱢᱵᱽᱲᱩ ᱠᱮᱫᱟᱭ? ᱱᱩᱭ ᱤᱫᱤ ᱠᱮᱫᱟᱭ᱾ ᱪᱤᱠᱟᱹᱛᱮ ᱩᱱᱤ ᱥᱟᱵ ᱠᱮᱫᱮᱭᱟ? ᱩᱱᱤ ᱫᱚ ᱵᱟᱝ ᱛᱚ, ᱴᱤᱠᱟᱹᱨᱟᱢ ᱠᱚ ᱞᱟᱹᱭ ᱫᱟ ᱵᱟᱝ ᱛᱚ᱾ ᱛᱟᱨᱯᱚᱨ ᱡᱚᱠᱷᱚᱱ ᱠᱷᱟᱲᱭᱟ ᱠᱚ ᱞᱟᱹᱭ ᱫᱟ ᱵᱟᱝ, ᱩᱱᱤ ᱤᱫᱤ ᱠᱟᱫᱟᱭ, ᱢᱟ ᱞᱮᱵᱟᱨ ᱠᱚ ᱠᱩᱞᱤ ᱠᱚᱢ, ᱥᱮ ᱠᱩᱞᱤ ᱠᱚ, ᱦᱮᱸ ᱥᱟᱹᱨᱤᱜᱮ ᱢᱤᱫ ᱴᱨᱟᱠᱴᱟᱨ ᱵᱟᱹᱞᱤ ᱤᱧᱟᱹᱝ ᱠᱚ ᱱᱚᱰᱮ ᱠᱷᱚᱡ ᱠᱚ ᱵᱟᱜᱟᱣ ᱤᱫᱤ ᱠᱟᱫᱟ, ᱟᱹᱠᱷᱨᱤᱧ ᱠᱟᱫᱟ ᱠᱚ ᱴᱤᱠᱟᱹᱨᱟᱢ ᱦᱮᱢᱵᱨᱚᱢ᱾ ᱛᱚ ᱴᱤᱠᱟᱹᱨᱟᱢ ᱫᱚ ᱱᱚᱝᱠᱟᱱ ᱦᱚᱲ ᱠᱟᱱᱟᱭ᱾ ᱛᱚ ᱫᱤᱥᱟᱹ ᱫᱚᱦᱚ ᱠᱟᱜ ᱯᱮ᱾ ᱟᱨ ᱡᱟᱦᱟᱸᱭ ᱡᱟᱦᱟᱸᱭ ᱠᱚ ᱟᱨᱚ ᱢᱟᱱᱮ ᱩᱱᱤ ᱥᱟᱞᱟᱜ ᱯᱮ ᱜᱟᱛᱮ ᱠᱟᱱᱟ, ᱧᱮᱞᱟ ᱯᱮ, ᱟᱡ ᱛᱚᱭ ᱯᱩᱴᱩᱨ ᱟᱠᱟᱱ ᱜᱮᱭᱟᱭ, ᱟᱯᱮ ᱦᱚᱸ ᱯᱩᱴᱩᱨ ᱯᱮᱭᱟ, ᱫᱤᱥᱟᱹ ᱯᱮ ᱫᱚᱦᱚ ᱠᱟᱜᱼᱟ ᱱᱚᱣᱟ ᱤᱧᱟᱹᱝ ᱠᱟᱛᱷᱟ᱾ ᱢᱟ ᱛᱚᱵᱮ ᱱᱤᱱᱟᱹᱜ ᱜᱤᱧ ᱞᱟᱹᱭ ᱟᱯᱮ ᱠᱟᱱᱟ᱾ ᱴᱤᱠᱟᱹᱨᱟᱢ ᱠᱷᱚᱱ ᱫᱚ ᱥᱟᱵᱫᱷᱟᱱ ᱨᱮ ᱛᱟᱦᱮᱱ ᱛᱟᱵᱚᱱ ᱯᱮ ᱥᱟᱱᱟᱢ ᱦᱚᱲ ᱜᱮ᱾